ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱢᱤᱫ ᱠᱟᱛᱷᱟᱧ ᱞᱟᱹᱭᱟ, ᱮᱱᱮᱡ ᱥᱮᱨᱮᱧ ᱫᱚ ᱟᱹᱰᱤ ᱢᱚᱡᱽ ᱜᱮ, ᱵᱮᱯᱟᱨ ᱵᱟᱝᱛᱮ ᱛᱮᱦᱮᱧ ᱫᱷᱟᱹᱵᱤᱡ ᱟᱵᱚ ᱫᱚ ᱨᱮᱸᱜᱮᱡ ᱜᱮ᱾ ᱥᱟᱹᱨᱤ ᱠᱟᱛᱷᱟ ᱜᱮ, ᱵᱟᱵᱚᱱ ᱵᱮᱯᱟᱨᱮᱜᱼᱟ᱾ ᱡᱟᱦᱟᱸᱭ ᱠᱚᱠᱚ ᱵᱮᱯᱟᱨ ᱠᱟᱜᱼᱟ, ᱴᱟᱠᱟ ᱯᱩᱭᱥᱟᱹ ᱠᱚ ᱤᱱᱠᱟᱢ ᱠᱟᱜᱼᱟ, ᱡᱟᱦᱟᱸᱭ ᱵᱟᱝ ᱠᱚ ᱵᱮᱯᱟᱨᱮᱜᱼᱟ, ᱩᱱᱠᱩ ᱫᱚ ᱤᱱᱠᱟᱹ ᱜᱮ ᱢᱮᱱᱟᱜ ᱠᱚᱣᱟ᱾ ᱰᱤᱴᱮᱞ ᱥᱟᱺᱦᱤᱡ ᱵᱷᱟᱹᱜᱤ ᱧᱚᱜ ᱤᱧ ᱵᱩᱡᱷᱟᱹᱣ ᱯᱮ ᱛᱟᱵᱚᱱᱟ, ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱯᱮ, ᱵᱷᱤᱰᱤᱭᱳ ᱢᱩᱪᱟᱹᱫ ᱨᱮ ᱠᱚᱢᱮᱱᱴ ᱛᱟᱵᱚᱱ ᱯᱮ ᱦᱟᱸᱜ᱾ ᱚᱠᱟ ᱞᱮᱠᱟ ᱢᱟᱱᱮ ᱴᱷᱤᱠ ᱠᱟᱛᱷᱟ ᱤᱧᱤᱧ ᱞᱟᱹᱭ ᱥᱚᱫᱚᱨ ᱠᱮᱜᱼᱟ ᱥᱮ ᱴᱷᱤᱠ ᱠᱟᱛᱷᱟ ᱫᱚ ᱵᱟᱝ ᱠᱟᱱᱟ? ᱟᱪᱪᱷᱟ, ᱮᱱᱮᱡ ᱥᱮᱨᱮᱧ ᱡᱟᱦᱟᱸ ᱞᱮᱠᱟᱧ ᱞᱟᱹᱭ ᱠᱮᱜᱼᱟ, ᱟᱹᱰᱤ ᱢᱚᱡᱽ ᱜᱮ, ᱵᱮᱯᱟᱨ ᱵᱟᱝᱛᱮ ᱟᱵᱚ ᱫᱚ ᱱᱤᱛᱚᱜ ᱦᱚᱸ ᱨᱮᱸᱜᱮᱡ ᱜᱮ᱾ ᱡᱟᱦᱟᱸᱭ ᱠᱚ ᱮᱱᱮᱡ ᱥᱮᱨᱮᱧ ᱠᱚ ᱵᱮᱯᱟᱨ ᱠᱟᱜᱼᱟ, ᱢᱤᱫᱴᱟᱝ ᱟᱞᱵᱚᱢ ᱥᱴᱟᱨ ᱠᱟᱛᱷᱟᱧ ᱞᱟᱹᱭᱟ, ᱩᱱᱠᱩ ᱠᱚ ᱮᱱᱮᱡᱮᱜᱼᱟ ᱠᱚ, ᱥᱮᱨᱮᱧᱮᱜᱼᱟ ᱠᱚ, ᱵᱷᱤᱰᱤᱭᱳ ᱢᱟᱫᱽᱫᱷᱚᱢ ᱛᱮᱠᱚ ᱩᱴᱷᱟᱹᱭᱮᱫ ᱛᱮᱠᱚ ᱤᱭᱩᱴᱩᱵᱽ ᱠᱚᱨᱮ ᱠᱚ ᱟᱲᱟᱜᱮᱜᱼᱟ, ᱡᱟᱦᱟᱸ ᱠᱚᱨᱮ ᱜᱮ᱾ ᱟᱪᱪᱷᱟ, ᱡᱟᱦᱟᱸ ᱞᱮᱠᱟ ᱱᱤᱛᱚᱜ ᱥᱴᱟᱨ ᱞᱮᱠᱟᱛᱮ ᱟᱵᱚ ᱨᱳᱢᱤᱭᱳ ᱵᱟᱥᱠᱮ ᱦᱮᱱᱟᱭᱟ, ᱨᱟᱡᱮᱱᱫᱨᱚ ᱥᱚᱨᱮᱱ, ᱱᱩᱠᱩ ᱡᱟᱦᱟᱸ ᱛᱤᱱᱟᱹᱜ ᱜᱮ ᱟᱞᱵᱚᱢ ᱦᱤᱨᱳ ᱠᱚ ᱢᱮᱱᱟᱜ ᱠᱚᱣᱟ, ᱟᱞᱵᱚᱢ ᱦᱤᱨᱳᱭᱤᱱ ᱠᱚ, ᱚᱱᱠᱟ ᱜᱮ ᱯᱟᱹᱨᱥᱤ ᱠᱚ, ᱩᱱᱠᱩ ᱢᱤᱨᱤᱱᱰᱟ ᱠᱚ, ᱟᱨ ᱵᱟᱝ ᱩᱨᱢᱤᱲᱟ ᱠᱚ, ᱱᱩᱠᱩ ᱡᱚ ᱢᱮᱱᱟᱜ ᱠᱚᱣᱟ, ᱟᱵᱚ ᱢᱟᱥᱩᱢ ᱥᱤᱝ ᱠᱚ, ᱱᱩᱠᱩ ᱠᱚ ᱟᱞᱵᱚᱢ ᱦᱤᱨᱳᱭᱤᱱ᱾ ᱟᱪᱪᱷᱟ, ᱱᱩᱠᱩ ᱦᱚᱲ ᱱᱤᱛᱚᱜ ᱥᱴᱮᱡᱽ ᱛᱮ ᱟᱹᱜᱩᱭ ᱢᱮ, 10,000, 15,000, 20,000 ᱚᱱᱠᱟ ᱠᱚ ᱦᱟᱛᱟᱣᱟ᱾ ᱪᱤᱠᱟᱹ ᱛᱮᱠᱚ ᱦᱟᱛᱟᱣ ᱠᱮᱜᱼᱟ? ᱮᱱᱮᱡ ᱥᱮᱨᱮᱧ ᱛᱮᱜᱮ ᱠᱚ ᱦᱟᱛᱟᱣ ᱠᱟᱜᱼᱟ᱾ ᱮᱱᱮᱡ ᱥᱮᱨᱮᱧ ᱠᱟᱜᱼᱟ ᱠᱚ, ᱮᱱᱮᱡ ᱠᱟᱜᱼᱟ ᱠᱚ, ᱥᱮᱨᱮᱧ ᱠᱟᱜᱼᱟ ᱠᱚ, ᱚᱱᱟ ᱵᱷᱤᱰᱤᱭᱳ ᱠᱚ ᱩᱴᱷᱟᱹᱣ ᱠᱟᱜᱼᱟ, ᱥᱳᱥᱟᱞ ᱢᱤᱰᱤᱭᱟ ᱨᱮᱠᱚ ᱟᱲᱟᱜ ᱠᱟᱜᱼᱟ᱾ ᱢᱩᱪᱟᱹᱫ ᱨᱮ ᱩᱱᱠᱩ ᱟᱨᱴᱤᱥᱴ ᱞᱮᱠᱟᱛᱮ ᱵᱚᱱ ᱧᱮᱞᱮᱫ ᱠᱚᱣᱟ, ᱩᱱᱠᱩ ᱱᱤᱛᱚᱜ ᱯᱩᱭᱥᱟᱹ ᱠᱚ ᱧᱟᱢᱮᱜᱼᱟ᱾ ᱵᱟᱠᱷᱟᱡ 5,000 ᱛᱮ ᱥᱮ 1,000 ᱛᱮ ᱵᱟᱭ ᱦᱤᱡᱩᱜᱼᱟᱭ᱾ ᱩᱱᱤ ᱡᱩᱫᱤ ᱟᱡ ᱛᱤᱱᱟᱹᱜ ᱮ ᱞᱟᱹᱭ ᱠᱟᱜᱼᱟ, ᱤᱱᱟᱹᱜ ᱮᱢ ᱮᱢᱟᱭ, ᱛᱚᱵᱮ ᱫᱚᱭ ᱦᱤᱡᱩᱜᱼᱟ᱾ ᱟᱪᱪᱷᱟ, ᱚᱱᱟ ᱛᱟᱦᱮᱱᱟ ᱟᱞᱵᱚᱢ ᱥᱴᱟᱨ᱾ ᱤᱱᱟᱹ ᱯᱚᱨᱮ ᱥᱤᱝᱜᱚᱨ ᱠᱚᱣᱟᱜ ᱠᱟᱛᱷᱟ ᱵᱚᱱ ᱨᱚᱯᱚᱲᱟ ᱱᱚᱰᱮ᱾ ᱥᱤᱝᱜᱚᱨ ᱞᱮᱠᱟᱛᱮ ᱵᱷᱚᱸᱡᱽ ᱠᱚᱭᱮᱞ, ᱢᱚᱝᱜᱚᱞ ᱦᱟᱸᱥᱫᱟ, ᱯᱚᱨᱟᱱᱤ ᱥᱚᱨᱮᱱ, ᱜᱳᱯᱤᱱᱟᱛᱷ ᱢᱩᱨᱢᱩ, ᱱᱩᱠᱩ ᱦᱮᱱᱟᱜ ᱠᱚᱣᱟ, ᱡᱟᱦᱟᱸ ᱛᱤᱱᱟᱹᱜ ᱜᱮ ᱠᱚᱞᱯᱚᱱᱟ ᱦᱟᱸᱥᱫᱟ ᱠᱚ, ᱱᱩᱠᱩ ᱠᱚ ᱡᱮᱛᱠᱤ ᱡᱚ ᱥᱤᱝᱜᱚᱨ ᱢᱮᱱᱟᱜ ᱠᱚᱣᱟ᱾ ᱩᱱᱠᱩ ᱱᱤᱛᱚᱜ ᱮᱢ ᱟᱹᱜᱩᱭᱟ, ᱵᱟᱝᱟ ᱤᱧ ᱫᱚ ᱱᱤᱱᱟᱹᱜ ᱴᱟᱠᱟᱧ ᱦᱟᱛᱟᱣᱟ᱾ ᱟᱠᱚᱣᱟᱜ ᱢᱟᱱᱮ ᱯᱟᱨ ᱟᱠᱚ ᱢᱤᱫ ᱦᱚᱲ ᱜᱮ ᱯᱟᱞᱮ 10-15 ᱦᱟᱡᱟᱨ ᱫᱚᱠᱚ ᱫᱟᱢᱚᱜ ᱠᱟᱱ ᱜᱮᱭᱟ᱾ ᱚᱱᱟ ᱠᱷᱚᱡ ᱪᱮᱛᱟᱱ ᱠᱚ ᱫᱟᱢᱚᱜ ᱠᱟᱱᱟ, ᱠᱚᱢ ᱫᱚ ᱵᱟᱝᱟ᱾ 2-3 ᱦᱟᱡᱟᱨ ᱛᱮᱫᱚ ᱱᱩᱠᱩ ᱫᱚ ᱵᱟᱠᱚ ᱦᱤᱡᱩᱜᱼᱟ, ᱡᱟᱦᱟᱸᱭ ᱠᱚᱣᱟᱜ ᱧᱩᱛᱩᱢᱤᱧ ᱞᱟᱹᱭ ᱠᱮᱜᱼᱟ᱾ ᱱᱩᱠᱩ ᱫᱚ ᱰᱤᱢᱟᱱᱰ ᱵᱟᱞᱟ, ᱫᱟᱢ ᱵᱟᱞᱟ ᱠᱟᱱᱟ ᱠᱚ᱾ ᱟᱪᱪᱷᱟ, ᱪᱮᱫ ᱠᱚ ᱪᱤᱠᱟᱹᱭᱮᱫᱼᱟ? ᱟᱠᱚᱣᱟᱜ ᱠᱟᱹᱢᱤ ᱪᱮᱫ? ᱥᱮᱨᱮᱧᱮᱜᱼᱟ ᱠᱚ᱾ ᱟᱪᱪᱷᱟ, ᱥᱤᱝᱜᱚᱨ ᱦᱩᱭᱱᱟ᱾ ᱟᱪᱪᱷᱟ, ᱱᱤᱛᱚᱜ ᱠᱚᱢᱮᱰᱤᱭᱟᱱ ᱠᱟᱛᱷᱟ ᱵᱚᱱ ᱞᱟᱹᱭᱟ᱾ ᱤᱧ ᱦᱟᱸᱜ ᱤᱧ ᱠᱚᱢᱮᱰᱤᱭᱟᱱ ᱠᱟᱱᱟ ᱢᱤᱫᱴᱟᱝ᱾ ᱱᱤᱭᱟᱹ ᱢᱟᱲᱟᱝ ᱨᱮ ᱟᱵᱚ ᱥᱴᱮᱡᱽ ᱯᱨᱳᱜᱨᱟᱢ ᱠᱚ ᱠᱚᱢᱮᱰᱤᱭᱟᱱ ᱞᱮᱠᱟ ᱛᱮᱠᱚ ᱪᱟᱞᱟᱜ ᱠᱟᱱ ᱛᱟᱦᱮᱸᱫ, ᱚᱠᱚᱭ ᱴᱷᱚᱯᱚᱝ ᱴᱩᱰᱩ ᱛᱟᱠᱚ ᱠᱚ ᱪᱟᱞᱟᱜ ᱠᱟᱱ ᱛᱟᱦᱮᱸᱫ, ᱩᱱᱠᱩ ᱠᱚ ᱧᱟᱢᱮᱫ ᱛᱟᱦᱮᱸᱫ ᱴᱟᱠᱟ ᱯᱩᱭᱥᱟᱹ ᱠᱚ ᱨᱳᱡᱽᱜᱟᱨᱮᱫ ᱛᱟᱦᱮᱸᱫ᱾ ᱟᱪᱪᱷᱟ, ᱤᱧ ᱦᱚᱸ ᱤᱭᱩᱴᱩᱵᱽ ᱫᱩᱱᱤᱭᱟᱹ ᱨᱮ ᱟᱹᱰᱤ ᱫᱤᱱ ᱵᱟᱝ ᱨᱮᱦᱚᱸ 2018-19 ᱮᱱᱮ ᱤᱱᱠᱟᱹ ᱠᱷᱚᱱᱤᱧ ᱟᱬᱜᱚ ᱟᱠᱟᱱᱟ᱾ 20, 21, 22, 23, 24, 25, 5 ᱥᱮᱨᱢᱟ, 6 ᱥᱮᱨᱢᱟ ᱜᱟᱱ ᱦᱩᱭᱩᱜ ᱠᱟᱱᱟ, ᱪᱟᱹᱞᱩ ᱟᱠᱟᱱᱟ 6 ᱥᱮᱨᱢᱟ ᱜᱟᱱ᱾ 6 ᱥᱮᱨᱢᱟ ᱵᱷᱤᱛᱤᱨ ᱨᱮ ᱡᱟᱦᱟᱸ ᱜᱮ ᱦᱟᱸᱜ ᱤᱧ ᱵᱷᱤᱰᱤᱭᱳ ᱠᱚᱧ ᱟᱯᱞᱳᱰ ᱠᱟᱜᱼᱟ, ᱟᱯᱮ ᱯᱮ ᱠᱩᱥᱤ ᱠᱟᱜᱼᱟ, ᱤᱧ ᱦᱚᱸ ᱢᱤᱫᱴᱟᱝ ᱠᱚᱢᱮᱰᱤᱭᱟᱱ ᱥᱴᱟᱨ ᱞᱮᱠᱟᱛᱮ ᱯᱮ ᱧᱮᱞᱤᱧ ᱠᱟᱱᱟ, ᱚᱱᱟ ᱠᱷᱟᱹᱛᱤᱨ ᱥᱴᱮᱡᱽ ᱯᱨᱳᱜᱨᱟᱢ ᱯᱮ ᱦᱚᱦᱚᱣᱟᱹᱧ ᱠᱟᱱᱟ᱾ ᱥᱴᱮᱡᱽ ᱯᱨᱳᱜᱨᱟᱢ ᱤᱧ ᱪᱟᱞᱟᱜ ᱠᱟᱱᱟ, ᱤᱧ ᱦᱚᱸ ᱢᱟᱲᱟᱝ ᱛᱮᱫᱚ ᱵᱟᱹᱧ ᱪᱟᱞᱟᱜ ᱠᱟᱱᱟ, ᱯᱩᱭᱥᱟᱹ ᱯᱚᱛᱚᱨ ᱫᱚᱧ ᱦᱟᱛᱟᱣᱮᱫ ᱜᱮᱭᱟ᱾ ᱛᱚ ᱟᱞᱮ ᱠᱚᱦᱚᱸ ᱚᱱᱟ ᱮᱱᱮᱡ ᱥᱮᱨᱮᱧ ᱠᱚᱨᱮ ᱠᱷᱚᱱ ᱜᱮ, ᱤᱱᱟᱹ ᱠᱚᱨᱮ ᱠᱷᱚᱱ ᱜᱮ ᱯᱩᱭᱥᱟᱹ ᱞᱮ ᱨᱳᱡᱽᱜᱟᱨᱮᱜᱼᱟ᱾ ᱟᱪᱪᱷᱟ, ᱚᱠᱚᱭ ᱠᱷᱟᱹᱛᱤᱨ ᱞᱮ ᱨᱳᱡᱽᱜᱟᱨᱮᱜᱼᱟ? ᱟᱯᱮ ᱠᱚ ᱠᱷᱟᱹᱛᱤᱨ ᱜᱮᱞᱮ ᱨᱳᱡᱽᱜᱟᱨᱮᱜᱼᱟ᱾ ᱟᱯᱮ ᱯᱮ ᱧᱮᱞᱮᱜᱼᱟ, ᱟᱯᱮ ᱯᱮ ᱠᱩᱥᱤᱭᱟᱞᱮ ᱠᱟᱱᱟ, ᱚᱱᱟ ᱠᱷᱟᱹᱛᱤᱨ ᱞᱮ ᱨᱳᱡᱽᱜᱟᱨ᱾ ᱡᱟᱦᱟᱸ ᱛᱤᱱᱟᱹᱜ ᱜᱮ ᱥᱤᱝᱜᱚᱨ ᱠᱚ ᱦᱩᱭᱮᱱ, ᱟᱞᱮ ᱞᱮᱠᱟᱱ ᱠᱚᱢᱮᱰᱤᱭᱟᱱ ᱠᱚ ᱦᱩᱭᱮᱱ, ᱟᱞᱵᱚᱢ ᱦᱤᱨᱳ ᱠᱚ ᱦᱩᱭᱮᱱ, ᱦᱤᱨᱳᱭᱤᱱ ᱠᱚ ᱦᱩᱭᱮᱱ, ᱡᱟᱦᱟᱸᱭ ᱠᱚᱜᱮ᱾ ᱛᱚ ᱱᱚᱰᱮ ᱫᱚ ᱦᱟᱸᱜ ᱞᱟᱹᱭ ᱜᱟᱱᱚᱜᱚᱜᱼᱟ, ᱱᱩᱠᱩ ᱫᱚ ᱮᱱᱮᱡ ᱥᱮᱨᱮᱧ ᱠᱷᱟᱹᱛᱤᱨ ᱜᱮ ᱴᱟᱠᱟ ᱠᱚ ᱨᱳᱡᱽᱜᱟᱨᱮᱜᱼᱟ, ᱚᱲᱟᱜ ᱠᱚᱠᱚ ᱵᱮᱱᱟᱣᱮᱜᱼᱟ, ᱜᱟᱹᱰᱤ ᱢᱚᱴᱚᱨ ᱠᱚ ᱠᱤᱨᱤᱧᱮᱜᱼᱟ, ᱡᱟᱦᱟᱱᱟᱜ ᱜᱮ ᱟᱠᱚ ᱠᱚ ᱠᱷᱚᱨᱪᱟ ᱢᱚᱨᱪᱟᱭᱮᱜᱼᱟ᱾ ᱟᱪᱪᱷᱟ, ᱱᱚᱣᱟ ᱫᱚ ᱦᱩᱭᱱᱟ ᱛᱚᱵᱮ ᱮᱱᱮᱡ ᱥᱮᱨᱮᱧ ᱠᱷᱟᱹᱛᱤᱨ ᱜᱮ᱾ ᱛᱚ ᱱᱚᱰᱮ ᱵᱚᱱ ᱞᱟᱹᱭ ᱫᱟᱲᱮᱭᱟᱜᱼᱟ, ᱮᱱᱮᱡ ᱥᱮᱨᱮᱧ ᱟᱹᱰᱤ ᱢᱚᱡᱽ ᱜᱮ, ᱵᱮᱯᱟᱨ ᱜᱟᱱ ᱠᱟᱜᱼᱟ ᱠᱚ ᱱᱩᱠᱩ, ᱚᱱᱟ ᱠᱷᱟᱹᱛᱤᱨ ᱱᱤᱛ ᱨᱟᱹᱥᱠᱟᱹ ᱨᱮ ᱢᱮᱱᱟᱜ ᱠᱚᱣᱟ᱾ ᱟᱨ ᱵᱮᱯᱟᱨ ᱵᱟᱵᱚᱱ ᱜᱟᱱᱮᱫ ᱠᱷᱟᱱ ᱫᱚ ᱟᱵᱚ ᱫᱚ ᱤᱱᱠᱟᱹ ᱜᱮ, ᱢᱟᱱᱮ ᱨᱮᱸᱜᱮᱡ ᱜᱮ᱾ ᱟᱪᱪᱷᱟ, ᱵᱮᱯᱟᱨ ᱚᱠᱟᱨᱮ ᱵᱟᱵᱚᱱ ᱜᱟᱱᱮᱜᱼᱟ? ᱱᱚᱜᱼᱚᱭ ᱱᱚᱰᱮ ᱦᱩᱭᱩᱜ ᱠᱟᱱᱟ ᱯᱚᱭᱮᱱᱴ᱾ ᱵᱮᱯᱟᱨ ᱚᱠᱟᱨᱮ ᱵᱟᱵᱚᱱ ᱜᱟᱱᱮᱜᱼᱟ? ᱵᱮᱯᱟᱨ ᱫᱚ ᱚᱸᱰᱮ ᱵᱟᱵᱚᱱ ᱜᱟᱱᱮᱜᱼᱟ, ᱡᱟᱦᱟᱸ ᱨᱮ ᱱᱚᱜᱼᱚᱭ ᱡᱮ ᱟᱵᱚ ᱠᱚ ᱦᱚᱦᱚᱣᱟᱵᱚᱱ ᱠᱟᱱᱟ, ᱢᱟᱱᱮ ᱴᱟᱣᱩᱱ ᱮᱨᱤᱭᱟ ᱠᱚᱨᱮ, ᱡᱟᱦᱟᱸ ᱠᱚᱨᱮ ᱠᱷᱩᱵ ᱢᱟᱨᱟᱝ ᱢᱟᱨᱟᱝ ᱯᱨᱳᱜᱨᱟᱢ ᱦᱩᱭᱩᱜ ᱠᱟᱱᱟ, ᱢᱚᱦᱳᱛᱥᱚᱵ ᱠᱚ ᱦᱩᱭᱩᱜ ᱠᱟᱱᱟ᱾ ᱟᱪᱪᱷᱟ, ᱫᱮ ᱢᱤᱫᱴᱟᱝ ᱟᱵᱚ ᱥᱟᱱᱛᱟᱲ ᱢᱤᱫᱴᱟᱝ ᱵᱟᱦᱟ ᱮᱱᱮᱡ ᱫᱮᱠᱷᱟᱣ ᱛᱟᱵᱚᱱ ᱯᱮ᱾ ᱚᱸᱰᱮ ᱫᱚ ᱦᱟᱸᱜ ᱱᱮᱛᱟ ᱢᱚᱱᱛᱨᱤᱭᱟᱜ ᱯᱨᱳᱜᱨᱟᱢ ᱠᱟᱱᱟ, ᱱᱮᱛᱟ ᱢᱚᱱᱛᱨᱤ, ᱪᱤᱯ ᱢᱤᱱᱤᱥᱴᱟᱨ ᱠᱚ, ᱯᱨᱟᱭᱤᱢ ᱢᱤᱱᱤᱥᱴᱟᱨ ᱠᱚ, ᱟᱨ ᱵᱟᱝ MLA, MP ᱠᱚᱠᱚ ᱦᱤᱡᱩᱜᱼᱟ᱾ ᱫᱮ ᱟᱵᱚᱨᱮᱱ ᱚᱱᱟ ᱟᱹᱛᱩ ᱨᱮᱱ ᱦᱚᱦᱚ ᱠᱚᱯᱮ ᱩᱱᱠᱩ, ᱟᱨ ᱢᱤᱫᱴᱟᱝ ᱯᱨᱳᱜᱨᱟᱢ ᱫᱮᱠᱷᱟᱣ ᱛᱟᱵᱚᱱ ᱯᱮ᱾ ᱮᱱᱮᱡ ᱠᱮᱜᱼᱟ ᱠᱚ᱾ ᱟᱪᱪᱷᱟ, ᱴᱷᱤᱠ ᱜᱮᱭᱟ᱾ ᱛᱤᱱᱟᱹᱜ ᱯᱩᱭᱥᱟᱹ ᱠᱚ ᱧᱟᱢᱟ? 5000 ᱴᱟᱠᱟ᱾ 5000 ᱴᱟᱠᱟ ᱠᱚ ᱧᱟᱢᱟ᱾ ᱪᱟᱞᱟᱣ ᱠᱚᱜᱼᱟ ᱠᱚ ᱛᱤᱱᱟᱹᱜ? 50 ᱞᱳᱠ ᱠᱚ ᱪᱟᱞᱟᱣ ᱠᱚᱜᱼᱟ᱾ ᱨᱩᱨᱩ ᱵᱟᱞᱟ ᱜᱮ 10-15 ᱞᱳᱠ᱾ ᱟᱪᱪᱷᱟ, ᱮᱱᱮᱡ ᱵᱟᱞᱟ ᱟᱨᱦᱚᱸ ᱚᱱᱠᱟ 20-25 ᱞᱳᱠ᱾ ᱱᱚᱜᱼᱚᱭ ᱱᱚᱝᱠᱟ ᱢᱮᱥᱟᱛᱮ, ᱢᱟᱱᱮ ᱡᱷᱚᱛᱚ ᱦᱚᱲ ᱡᱩᱫᱤ ᱴᱤᱢ ᱵᱟᱞᱟᱢ ᱢᱮᱥᱟ ᱠᱚᱣᱟ, ᱢᱮᱱᱮᱡᱟᱨ ᱯᱷᱮᱱᱮᱡᱟᱨ ᱡᱷᱚᱛᱚ ᱦᱚᱲ ᱢᱮᱥᱟᱛᱮ, ᱛᱚᱵᱮ ᱫᱚ ᱩᱱᱠᱩ ᱫᱚ 50 ᱞᱳᱠ ᱜᱟᱱ ᱠᱚ ᱦᱩᱭᱩᱜᱼᱟ᱾ ᱜᱟᱹᱰᱤ ᱵᱷᱟᱲᱟ ᱢᱮᱱᱟᱜ ᱠᱟᱜᱼᱟ, ᱩᱱᱠᱩ ᱠᱚ ᱮᱢᱟ ᱠᱚᱣᱟ 5000᱾ 5000 ᱪᱮᱫ ᱠᱚ ᱪᱤᱠᱟᱹᱭᱟ? 5000 ᱫᱚ ᱚᱱᱠᱟ ᱡᱩᱫᱤᱢ ᱵᱷᱟᱜᱽ ᱠᱷᱟᱱ ᱢᱟ 100 ᱴᱟᱠᱟ ᱠᱟᱛᱮᱫ ᱯᱟᱲᱟᱜ ᱛᱟᱢᱟ 50 ᱞᱳᱠ ᱨᱮ᱾ ᱟᱫᱚ 100 ᱴᱟᱠᱟ ᱠᱟᱛᱮᱫ ᱢᱟ ᱵᱟᱢ ᱵᱷᱟᱜᱟ, ᱪᱮᱫ ᱮᱢ ᱪᱤᱠᱟᱹ? ᱯᱟᱱ ᱡᱚᱢ ᱛᱮᱜᱮ ᱚᱴᱟᱝᱚᱜᱼᱟ᱾ ᱦᱟᱯᱮ ᱱᱚᱣᱟ ᱛᱮᱫᱚ ᱵᱚᱱ ᱯᱷᱤᱥᱴᱤᱭᱟ᱾ ᱟᱫᱚ ᱟᱹᱛᱩ ᱨᱮ ᱪᱟᱞᱟᱣ ᱠᱟᱛᱮ ᱢᱤᱫᱴᱟᱝ ᱜᱟᱱ ᱠᱚ ᱯᱷᱤᱥᱴᱤᱭᱟ, ᱪᱟᱵᱟᱭᱮᱱᱟ ᱯᱩᱭᱥᱟᱹ᱾ ᱨᱟᱹᱥᱠᱟᱹ ᱨᱚᱢᱚᱡᱽ ᱠᱮᱜᱼᱟ ᱵᱚᱱ, ᱥᱴᱮᱡᱽ ᱨᱮᱵᱚᱱ ᱮᱱᱮᱡ ᱠᱮᱜᱼᱟ, ᱦᱮᱡ ᱮᱱᱟ ᱵᱚᱱ, ᱟᱵᱚᱣᱟᱜ ᱮᱱᱮᱡ ᱥᱮᱨᱮᱧ ᱵᱚᱱ ᱫᱮᱠᱷᱟᱣ ᱠᱮᱜᱼᱟ, ᱧᱟᱢ ᱠᱮᱜᱼᱟ ᱵᱚᱱ 5000 ᱴᱟᱠᱟ᱾ ᱚᱱᱟ ᱫᱚ ᱯᱷᱤᱥᱴᱤ ᱛᱮᱵᱚᱱ ᱚᱴᱟᱝ ᱠᱮᱜᱼᱟ᱾ ᱛᱟᱨ ᱢᱟᱱᱮ ᱚᱠᱚᱭ ᱦᱚᱸ ᱚᱲᱟᱜ ᱛᱮᱫᱚ ᱯᱩᱭᱥᱟᱹ ᱫᱚ ᱵᱟᱵᱚᱱ ᱟᱹᱜᱩ ᱞᱮᱜᱼᱟ, ᱨᱟᱹᱥᱠᱟᱹ ᱵᱟᱠᱷᱨᱟ ᱜᱮᱵᱚᱱ ᱪᱟᱞᱟᱜᱼᱟ᱾ ᱟᱪᱪᱷᱟ, ᱚᱱᱠᱟ ᱯᱨᱳᱜᱨᱟᱢ, ᱟᱨᱦᱚᱸ ᱚᱱᱠᱟ ᱜᱮ ᱪᱷᱟᱹᱛᱤᱠᱟᱜ ᱯᱨᱳᱜᱨᱟᱢ ᱠᱚ ᱦᱩᱭᱩᱜ ᱠᱟᱱᱟ, ᱦᱟᱸᱰᱮ ᱚᱸᱰᱮ ᱢᱚᱱᱛᱨᱤ ᱦᱤᱡᱩᱜ ᱠᱟᱱᱟᱭ, ᱱᱮᱛᱟ ᱢᱚᱱᱛᱨᱤ, ᱚᱸᱰᱮ ᱪᱚᱞᱚ, ᱚᱸᱰᱮ ᱠᱟᱹᱴᱤᱡ ᱵᱚᱱ ᱫᱮᱠᱷᱟᱣ ᱧᱚᱜᱟ᱾ ᱚᱸᱰᱮ ᱦᱚᱸᱠᱚ ᱪᱟᱞᱟᱣᱮᱱᱟ ᱠᱚ, ᱮᱱᱮᱡ ᱠᱮᱜᱼᱟ ᱠᱚ, ᱟᱹᱰᱤ ᱵᱷᱟᱹᱜᱤ ᱠᱚ ᱮᱱᱮᱡᱟ, ᱟᱹᱰᱤ ᱵᱷᱟᱹᱜᱤ ᱠᱚ ᱨᱩᱭᱟ, ᱟᱹᱰᱤ ᱵᱷᱟᱹᱜᱤ ᱠᱚ ᱮᱱᱮᱡᱟ᱾ ᱚᱱᱟ ᱯᱷᱩᱴᱮᱡᱽ ᱤᱧ ᱧᱮᱞ ᱦᱚᱪᱚ ᱯᱮ ᱛᱟᱵᱚᱱᱟ ᱦᱟᱸᱜ, ᱢᱟᱲᱟᱝ ᱱᱤᱭᱟᱹ ᱠᱚ ᱠᱟᱛᱷᱟᱧ ᱞᱟᱹᱭ ᱧᱚᱜ ᱞᱮᱜᱮ᱾ ᱟᱪᱪᱷᱟ, ᱚᱸᱰᱮ ᱦᱚᱸ 5000 ᱜᱟᱱ, ᱚᱱᱟ ᱦᱚᱸ ᱯᱷᱤᱥᱴᱤ ᱛᱮᱜᱮ ᱠᱚ ᱚᱴᱟᱝ ᱠᱮᱜᱼᱟ᱾ 5000 ᱫᱚᱢ ᱪᱤᱠᱟᱹᱭᱟ? ᱟᱪᱪᱷᱟ, ᱱᱚᱜᱼᱚᱭ ᱡᱮ ᱪᱷᱟᱹᱛᱤᱠᱟᱜ ᱯᱨᱳᱜᱨᱟᱢ ᱟᱨᱦᱚᱸ ᱦᱩᱭᱩᱜ ᱠᱟᱱ ᱫᱚ, ᱱᱚᱜᱼᱚᱭ ᱨᱚᱛᱷᱚ ᱡᱟᱛᱨᱟ ᱠᱚ, ᱨᱟᱛ ᱜᱟᱹᱰᱤ ᱠᱚᱠᱚ ᱜᱚᱦᱚᱲᱮᱜᱼᱟ, ᱚᱱᱟ ᱴᱟᱭᱤᱢ ᱠᱚᱨᱮ ᱦᱚᱸ ᱟᱵᱚᱨᱮᱱ ᱦᱚᱲ ᱠᱚᱠᱚ ᱪᱟᱞᱟᱜ ᱠᱟᱱᱟ ᱠᱚ, ᱮᱱᱮᱡᱮᱜᱼᱟ ᱠᱚ, ᱨᱩ ᱦᱚᱪᱚᱭᱮᱫ ᱠᱚᱣᱟ ᱠᱚ, ᱮᱱᱮᱡ ᱦᱚᱪᱚᱭᱮᱫ ᱠᱚᱣᱟ ᱠᱚ, ᱨᱟᱹᱥᱠᱟᱹᱭᱮᱫ ᱠᱚ, ᱨᱚᱢᱚᱡᱮᱜᱼᱟ ᱠᱚ᱾ ᱚᱸᱰᱮ ᱦᱚᱸ ᱡᱩᱫᱤ ᱚᱠᱚᱭ ᱠᱚᱠᱚ ᱮᱢ ᱠᱷᱟᱱ ᱠᱚ ᱮᱢᱟ ᱠᱚ ᱠᱟᱱᱟ, ᱵᱟᱠᱷᱟᱡ ᱫᱚᱠᱚ ᱞᱟᱹᱭᱟ, "ᱟᱵᱚᱣᱟᱜ ᱯᱨᱳᱜᱨᱟᱢ ᱠᱟᱱᱟ, ᱪᱚᱞᱚ ᱢᱟᱜᱽᱲᱟ ᱛᱮ", ᱢᱟᱜᱽᱲᱟ ᱛᱮᱠᱚ ᱨᱩᱭᱮᱜᱼᱟ᱾ ᱥᱟᱡᱟᱣ ᱟᱛᱮᱫ ᱠᱚ ᱪᱟᱞᱟᱜ ᱠᱟᱱᱟ᱾ ᱟᱪᱪᱷᱟ, ᱥᱟᱡᱟᱣ ᱨᱮᱢᱟ ᱦᱚᱸ ᱠᱤᱪᱷᱩ ᱯᱩᱭᱥᱟᱹ ᱛᱚ, ᱯᱟᱣᱰᱟᱨ ᱯᱩᱭᱥᱟᱹ ᱨᱮᱦᱚᱸ ᱛᱚ ᱞᱟᱜᱟᱜ ᱠᱟᱱ ᱜᱮᱭᱟ᱾ ᱟᱪᱪᱷᱟ, ᱴᱟᱭᱤᱢ ᱵᱚᱨᱵᱟᱫᱚᱜ ᱠᱟᱱ ᱜᱮᱭᱟ, ᱚᱸᱰᱮ ᱦᱟᱸᱜ ᱪᱟᱞᱟᱣ ᱠᱟᱛᱮᱫ ᱵᱚᱱ ᱮᱱᱮᱡᱟ, ᱴᱟᱭᱤᱢ ᱵᱚᱨᱵᱟᱫᱚᱜ ᱠᱟᱱ ᱜᱮᱭᱟ᱾ ᱚᱱᱟ ᱴᱟᱭᱤᱢ ᱟᱵᱚ ᱡᱟᱦᱟᱱᱟᱜ ᱠᱟᱹᱢᱤ ᱨᱮᱵᱚᱱ ᱞᱟᱜᱟᱣ ᱫᱟᱲᱮ ᱠᱮᱭᱟ᱾ ᱟᱪᱪᱷᱟ, ᱚᱱᱟ ᱦᱚᱸ ᱨᱟᱹᱥᱠᱟᱹ ᱛᱮᱜᱮ ᱵᱚᱱ ᱪᱟᱞᱟᱣᱮᱱᱟ, 2-3 ᱦᱟᱡᱟᱨ ᱠᱚ ᱮᱢᱟᱜ ᱵᱚᱱᱟ, ᱵᱟᱠᱷᱟᱡ 5000, ᱚᱱᱟ ᱦᱚᱸ ᱯᱷᱤᱥᱴᱤ ᱛᱮᱵᱚᱱ ᱚᱴᱟᱝ ᱠᱮᱭᱟ᱾ ᱟᱨ 100 ᱴᱟᱠᱟ, 50 ᱴᱟᱠᱟ ᱠᱟᱛᱮ ᱮᱢ ᱦᱟᱹᱴᱤᱧᱟ, ᱦᱚᱲ ᱢᱟ 50 ᱞᱳᱠ᱾ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ᱾ ᱚᱱᱟ ᱠᱷᱟᱹᱛᱤᱨ ᱮᱱᱮᱡ ᱥᱮᱨᱮᱧ ᱟᱹᱰᱤ ᱢᱚᱡᱽ ᱜᱮ, ᱵᱮᱯᱟᱨ ᱵᱟᱝᱛᱮ ᱟᱵᱚ ᱫᱚ ᱱᱤᱛᱚᱜ ᱦᱚᱸ ᱨᱮᱸᱜᱮᱡ ᱜᱮ᱾ ᱟᱪᱪᱷᱟ, ᱢᱤᱫᱴᱟᱝ ᱩᱲᱤᱥᱥᱟ ᱨᱮᱱᱟᱜ ᱠᱟᱛᱷᱟᱧ ᱞᱟᱹᱭᱟ᱾ ᱩᱲᱤᱥᱥᱟ ᱨᱮ ᱢᱤᱫᱴᱟᱝ ᱩᱲᱤᱥᱤ ᱱᱨᱤᱛᱭᱚ ᱢᱮᱱᱟᱜ ᱠᱟᱜᱼᱟ, ᱩᱲᱤᱥᱤ ᱰᱮᱱᱥ᱾ ᱩᱲᱤᱥᱤ ᱰᱮᱱᱥᱚᱨᱤᱧ ᱦᱚᱦᱚ ᱠᱚᱣᱟ, ᱱᱚᱣᱟ ᱟᱞᱮᱭᱟᱜ ᱥᱴᱮᱡᱽ ᱨᱤᱧ ᱮᱱᱮᱡ ᱦᱚᱪᱚ ᱠᱚᱣᱟ᱾ 5000 ᱛᱮᱠᱚ ᱦᱤᱡᱩᱜᱼᱟ, 5000 ᱢᱟ ᱢᱤᱫ ᱦᱚᱲ ᱜᱮᱭ ᱦᱟᱛᱟᱣᱟᱭ᱾ ᱢᱤᱱᱤᱢᱟᱢ 30, 40, 50 ᱦᱟᱡᱟᱨ ᱠᱚᱛᱮ ᱠᱚ ᱨᱮᱵᱮᱱᱟ᱾ 5000 ᱫᱚ ᱢᱤᱫ ᱦᱚᱲ ᱜᱮᱭ ᱦᱟᱛᱟᱣᱟᱭ᱾ ᱚᱱᱠᱟᱜᱮ ᱵᱷᱚᱸᱡᱽ ᱫᱤᱥᱚᱢ, ᱢᱚᱭᱩᱨᱵᱷᱚᱸᱡᱽ ᱨᱮᱱᱟᱜ ᱢᱤᱫᱴᱟᱝ ᱚᱱᱠᱟᱜᱮ ᱯᱷᱮᱢᱟᱥ ᱰᱮᱱᱥ ᱢᱮᱱᱟᱜ ᱟᱠᱟᱫᱼᱟ, ᱪᱷᱚᱣ ᱱᱨᱤᱛᱭᱚ ᱠᱚ ᱢᱮᱛᱟᱜᱼᱟ, ᱪᱷᱚᱣ ᱰᱮᱱᱥ᱾ ᱟᱪᱪᱷᱟ, ᱪᱷᱚᱣ ᱰᱮᱱᱥ ᱵᱟᱞᱟᱧ ᱦᱚᱦᱚ ᱠᱚᱣᱟ, ᱩᱱᱠᱩ ᱯᱷᱨᱤ ᱛᱮᱠᱚ ᱮᱱᱮᱡᱟ? ᱩᱱᱠᱩ ᱦᱚᱸᱠᱚ ᱦᱟᱛᱟᱣᱟ ᱯᱩᱭᱥᱟᱹ, ᱰᱷᱮᱨ ᱜᱮᱠᱚ ᱦᱟᱛᱟᱣᱟ᱾ ᱢᱮᱱᱠᱷᱟᱱ ᱟᱡ ᱚᱱᱠᱟᱜᱮ ᱟᱨᱦᱚᱸ ᱛᱟᱢᱤᱞ ᱠᱚᱣᱟᱜ ᱦᱮᱱᱟᱜᱼᱟ, ᱛᱮᱞᱜᱩ ᱠᱚᱣᱟᱜ ᱦᱮᱱᱟᱜ ᱠᱟᱜᱼᱟ, ᱡᱷᱚᱛᱚ ᱥᱴᱮᱴ ᱨᱮᱜᱮ ᱵᱷᱮᱜᱟᱨ ᱵᱷᱮᱜᱟᱨ ᱮᱱᱮᱡ ᱢᱮᱱᱟᱜ ᱠᱟᱜᱼᱟ᱾ ᱢᱚᱦᱟᱨᱟᱥᱴᱨᱚ ᱨᱮᱱᱟᱜ ᱦᱮᱱᱟᱜ ᱠᱟᱜᱼᱟ, ᱜᱚᱴᱟ ᱜᱮ, ᱯᱚᱧᱡᱟᱵᱽ ᱥᱮᱫ ᱨᱮᱦᱚᱸ ᱢᱮᱱᱟᱜ ᱠᱟᱜᱼᱟ᱾ ᱚᱱᱠᱟᱜᱮ ᱟᱵᱚ ᱠᱷᱮᱨᱣᱟᱲᱟᱜ, ᱟᱵᱚ ᱥᱟᱱᱛᱟᱲᱟᱜ ᱥᱟᱶᱛᱟ ᱨᱮᱱᱟᱜ ᱮᱱᱮᱡ ᱦᱩᱭᱩᱜ ᱠᱟᱱᱟ ᱱᱚᱜᱼᱚᱭ ᱴᱟᱢᱟᱠ ᱛᱩᱢᱫᱟᱜ ᱛᱮ ᱨᱩ ᱟᱛᱮᱫ ᱵᱚᱱ ᱮᱱᱮᱡᱮᱜᱼᱟ᱾ ᱟᱹᱰᱤ ᱨᱟᱹᱥᱠᱟᱹ ᱜᱮ, ᱞᱟᱜᱽᱬᱮ ᱮᱱᱮᱡ ᱠᱚ, ᱡᱟᱦᱟᱱᱟᱜ ᱠᱚᱜᱮ᱾ ᱟᱵᱚ ᱫᱚ ᱯᱷᱨᱤ ᱛᱮᱵᱚᱱ ᱪᱟᱞᱟᱜ ᱠᱟᱱᱟ᱾ ᱟᱵᱚ ᱚᱸᱰᱮ ᱛᱮᱦᱮᱧ ᱠᱷᱚᱡ ᱱᱚᱜᱼᱚᱭ ᱡᱮ ᱵᱷᱤᱰᱤᱭᱳᱧ ᱵᱮᱱᱟᱣ ᱠᱮᱫ ᱫᱚ, ᱵᱷᱤᱰᱤᱭᱳ ᱡᱟᱦᱟᱸᱭ ᱠᱚᱯᱮ ᱧᱮᱞᱟ, ᱥᱮᱭᱟᱨ ᱛᱟᱵᱚᱱ ᱯᱮ ᱟᱨ ᱱᱚᱣᱟ ᱟᱭᱰᱤᱭᱟ ᱟᱯᱮ ᱠᱟᱹᱢᱤ ᱨᱮ ᱞᱟᱜᱟᱣ ᱯᱮ᱾ ᱟᱨ ᱡᱩᱫᱤ ᱵᱟᱯᱮ ᱞᱟᱜᱟᱣᱮᱫᱼᱟ, ᱛᱚᱵᱮ ᱢᱟ ᱦᱟᱸᱜ ᱱᱤᱝᱠᱟᱹ ᱜᱮᱵᱚᱱ ᱛᱟᱦᱮᱱᱟ᱾ ᱡᱩᱫᱤ ᱠᱟᱹᱢᱤ ᱨᱮᱯᱮ ᱞᱟᱜᱟᱣ ᱛᱟᱵᱚᱱᱟ, ᱛᱚᱵᱮ ᱫᱚ ᱦᱟᱸᱜ ᱠᱤᱪᱷᱤ ᱦᱩᱭ ᱫᱟᱲᱮᱭᱟᱜᱼᱟ, ᱩᱱᱱᱚᱛᱤᱜᱼᱟ᱾ ᱚᱠᱟ ᱞᱮᱠᱟᱨᱮ ᱩᱱᱱᱚᱛᱤ? ᱡᱩᱫᱤ ᱥᱮᱨᱮᱧ ᱛᱮ ᱡᱩᱫᱤ ᱥᱤᱝᱜᱚᱨ ᱜᱟᱹᱰᱤ ᱢᱚᱴᱚᱨ ᱠᱚ ᱠᱤᱨᱤᱧᱮᱜᱼᱟ, ᱡᱩᱫᱤ ᱮᱱᱮᱡ ᱛᱮ ᱟᱞᱵᱚᱢ ᱥᱴᱟᱨ ᱜᱟᱹᱰᱤ ᱢᱚᱴᱚᱨ ᱠᱚ ᱠᱤᱨᱤᱧᱮᱜᱼᱟ, ᱡᱩᱫᱤ ᱮᱴᱟᱜ ᱰᱮᱱᱥ ᱵᱟᱞᱟ, ᱮᱴᱟᱜ ᱥᱴᱮᱴ ᱠᱚᱨᱮᱱ ᱠᱤᱝᱵᱟ ᱮᱴᱟᱜ ᱞᱳᱠᱚ ᱱᱨᱩᱛᱭᱚ ᱵᱟᱞᱟ ᱩᱱᱠᱩ ᱰᱷᱮᱨ ᱰᱷᱮᱨ ᱴᱟᱠᱟ ᱠᱚ ᱦᱟᱛᱟᱣᱮᱜᱼᱟ, ᱛᱚᱵᱮ ᱫᱚ ᱟᱵᱚ ᱥᱟᱱᱛᱟᱲ ᱦᱚᱲ ᱫᱚ ᱪᱮᱫᱟᱜ ᱰᱷᱮᱨ ᱴᱟᱠᱟ ᱵᱟᱝ ᱵᱚᱱ ᱦᱟᱛᱟᱣᱟ? ᱚᱱᱟ ᱠᱷᱟᱹᱛᱤᱨ 50 ᱞᱳᱠ ᱵᱚᱱ ᱪᱟᱞᱟᱣ ᱟᱠᱟᱱᱟ ᱛᱚ, ᱢᱤᱱᱤᱢᱟᱢ 50,000 ᱚᱸᱰᱮ ᱰᱤᱢᱟᱱᱰ ᱠᱟᱛᱷᱟ᱾ ᱢᱤᱱᱤᱢᱟᱢ ᱫᱚ 50,000, ᱢᱮᱠᱥᱤᱢᱟᱢ ᱫᱚ 1 ᱞᱟᱠᱷ ᱴᱟᱠᱟ ᱰᱤᱢᱟᱱᱰ ᱠᱟᱛᱷᱟ᱾ ᱟᱞᱮ ᱫᱚ 1 ᱞᱟᱠᱷ ᱮᱢᱟ ᱞᱮᱯᱮ, ᱪᱟᱞᱟᱜ ᱟᱞᱮ᱾ ᱛᱤᱱᱟᱹᱜ ᱦᱚᱲ ᱯᱮ ᱪᱟᱞᱟᱜᱼᱟ? ᱟᱞᱮ ᱫᱚ 50 ᱞᱳᱠ ᱞᱮ ᱪᱟᱞᱟᱜᱼᱟ, ᱟᱹᱛᱩ ᱡᱟᱠᱟᱛ ᱞᱮ ᱪᱟᱞᱟᱜᱼᱟ, ᱵᱟᱨᱭᱟ ᱯᱤᱠᱚᱯ ᱛᱮᱞᱮ ᱪᱟᱞᱟᱜᱼᱟ, ᱜᱟᱹᱰᱤ ᱵᱷᱟᱲᱟ ᱨᱮ 10-20 ᱦᱟᱡᱟᱨ ᱪᱟᱞᱟᱜ ᱛᱟᱞᱮᱭᱟ᱾ ᱟᱞᱮ ᱦᱚᱸ ᱛᱚ ᱢᱤᱢᱤᱫ ᱦᱚᱲ ᱵᱟᱵᱟᱨ ᱦᱟᱡᱟᱨ ᱛᱚ ᱧᱟᱢ ᱫᱚᱨᱠᱟᱨ ᱥᱮ᱾ ᱵᱟᱵᱟᱨ ᱦᱟᱡᱟᱨ ᱜᱮ, ᱢᱤᱫᱴᱟᱝ ᱦᱚᱲ ᱯᱤᱪᱷᱟ ᱵᱟᱵᱟᱨ ᱦᱟᱡᱟᱨ ᱵᱟᱡᱮᱴ ᱫᱚᱦᱚᱭ ᱛᱟᱵᱚᱱ ᱯᱮ᱾ 25 ᱞᱳᱠ ᱯᱮ ᱪᱟᱞᱟᱜᱼᱟ, ᱵᱟᱵᱟᱨ ᱦᱟᱡᱟᱨ ᱠᱟᱛᱮᱫ ᱠᱷᱟᱱ ᱫᱚ 50,000, ᱜᱟᱹᱰᱤ ᱢᱚᱴᱚᱨ ᱵᱷᱟᱲᱟ ᱟᱞᱫᱷᱟ, ᱚᱱᱟ ᱫᱚ 10,000 ᱜᱟᱱ᱾ ᱛᱚᱵᱮ 60,000 ᱛᱮ ᱨᱟᱹᱡᱤᱜ ᱯᱮ᱾ ᱚᱱᱠᱟ ᱜᱮ ᱥᱟᱺᱜᱤᱧ ᱧᱚᱜ ᱯᱮ ᱪᱟᱞᱟᱜ ᱠᱟᱱᱟ, ᱰᱤᱥᱴᱮᱱᱥ ᱧᱮᱞ ᱯᱮ, ᱜᱟᱹᱰᱤ ᱢᱚᱴᱚᱨ ᱠᱟᱹᱴᱤ ᱠᱟᱛᱮᱫ ᱢᱤᱢᱤᱫ ᱦᱚᱲ ᱵᱟᱵᱟᱨ ᱦᱟᱡᱟᱨ, 50 ᱞᱳᱠ ᱯᱮ ᱪᱟᱞᱟᱜᱼᱟ, 1 ᱞᱟᱠᱷ ᱛᱮᱯᱮ ᱨᱮᱵᱮᱱᱟ᱾ ᱤᱱᱟᱹ ᱠᱷᱟᱱ ᱫᱚ ᱢᱤᱫ ᱪᱟᱸᱫᱳ ᱨᱮ ᱡᱩᱫᱤ ᱢᱚᱬᱮ ᱜᱚᱴᱟᱝ ᱦᱚᱸ ᱚᱱᱠᱟ ᱯᱮ ᱪᱟᱞᱟᱜᱼᱟ ᱥᱮ ᱯᱨᱳᱜᱨᱟᱢ, ᱢᱤᱢᱤᱫ ᱦᱚᱲ ᱵᱟᱵᱟᱨ ᱦᱟᱡᱟᱨ ᱠᱟᱛᱮᱫ ᱠᱷᱟᱱ ᱫᱚ ᱢᱚᱬᱮ ᱜᱚᱴᱟᱝ ᱯᱨᱳᱜᱨᱟᱢ ᱨᱮ 10,000 ᱴᱟᱠᱟᱭ ᱫᱟᱢᱚᱜᱼᱟᱭ᱾ 10,000 ᱤᱱᱠᱚᱢ ᱦᱩᱭᱮᱱ ᱛᱟᱭᱟ, ᱚᱱᱟ ᱯᱩᱭᱥᱟᱹ ᱡᱟᱦᱟᱱᱟᱜ ᱨᱮ ᱞᱟᱜᱟᱣ ᱫᱟᱲᱮᱭᱟᱜᱼᱟᱭ᱾ ᱵᱮᱯᱟᱨ ᱵᱟᱵᱚᱱ ᱜᱟᱱᱮᱜᱼᱟ, ᱵᱮᱯᱟᱨ᱾ ᱮᱱᱮᱡ ᱥᱮᱨᱮᱧ ᱛᱮᱜᱮ ᱦᱚᱲ ᱫᱚ ᱵᱮᱯᱟᱨ ᱠᱟᱛᱮᱫ ᱠᱚ ᱠᱤᱥᱟᱹᱬ ᱪᱟᱵᱟᱜ ᱠᱟᱱᱟ᱾ ᱟᱵᱚ ᱫᱚ ᱮᱱᱮᱡ ᱥᱮᱨᱮᱧ ᱛᱮᱜᱮ ᱤᱱᱠᱟᱹ ᱜᱮᱵᱚᱱ ᱛᱟᱦᱮᱱ ᱠᱟᱱᱟ, ᱨᱟᱹᱥᱠᱟᱹᱭᱮᱜᱼᱟ ᱵᱚᱱ, ᱨᱟᱹᱥᱠᱟᱹ᱾ ᱵᱮᱯᱟᱨ ᱵᱟᱵᱚᱱ ᱜᱟᱱᱮᱜᱼᱟ, ᱥᱟᱹᱨᱤ ᱠᱟᱛᱷᱟᱧ ᱞᱟᱹᱭᱮᱜᱼᱟ᱾ ᱟᱨ ᱡᱟᱦᱟᱸᱭ ᱠᱚ ᱵᱮᱯᱟᱨ ᱠᱚ ᱜᱟᱱ ᱠᱟᱜᱼᱟ, ᱟᱞᱮ ᱞᱮᱠᱟᱱ ᱠᱚ ᱠᱤᱪᱷᱩ ᱜᱟᱱ, ᱡᱟᱦᱟᱸ ᱜᱮ ᱵᱟᱨ ᱯᱩᱭᱥᱟᱹ ᱞᱮ ᱤᱱᱠᱚᱢᱮᱜᱼᱟ, ᱪᱤᱠᱟᱹ ᱛᱮᱞᱮ ᱤᱱᱠᱚᱢᱮᱜᱼᱟ? ᱮᱱᱮᱡ ᱥᱮᱨᱮᱧ ᱛᱮᱜᱮ ᱞᱮ ᱤᱱᱠᱚᱢᱮᱜᱼᱟ᱾ ᱤᱧ ᱥᱴᱮᱡᱽ ᱯᱨᱳᱜᱨᱟᱢ ᱤᱧ ᱪᱟᱞᱟᱜ ᱠᱟᱱᱟ, ᱪᱮᱫ ᱤᱧ ᱪᱤᱠᱟᱹᱭᱮᱜᱼᱟ? ᱠᱟᱹᱴᱤᱡ ᱤᱧ ᱮᱱᱴᱟᱨᱴᱮᱱᱢᱮᱱᱴ ᱮᱫ ᱠᱚᱣᱟ, ᱤᱱᱟᱹ ᱥᱟᱞᱟᱜ ᱛᱮ ᱮᱱᱮᱡ ᱢᱤᱫᱴᱟᱝ ᱜᱟᱱᱤᱧ ᱫᱮᱠᱷᱟᱣ ᱟᱠᱚ ᱠᱟᱱᱟ, ᱤᱱᱟᱹ ᱜᱮᱛᱚ᱾ ᱟᱞᱵᱚᱢ ᱥᱴᱟᱨ ᱪᱮᱫ ᱠᱚ ᱪᱤᱠᱟᱹᱭᱟ? ᱤᱱᱠᱟᱹ ᱜᱮ ᱢᱤᱫᱴᱟᱝ ᱜᱟᱱ ᱠᱚ ᱮᱱᱮᱡᱮᱜᱼᱟ, ᱤᱱᱟᱹ ᱜᱮ᱾ ᱥᱤᱝᱜᱚᱨ ᱪᱮᱫ ᱠᱚ ᱪᱤᱠᱟᱹᱭᱟ? ᱤᱱᱠᱟᱹ ᱜᱮᱠᱚ ᱥᱮᱨᱮᱧ ᱵᱟᱲᱟᱭᱮᱜᱼᱟ ᱡᱟᱦᱟᱸ ᱜᱮ, ᱤᱱᱟᱹ ᱠᱚᱛᱮ ᱜᱮ ᱴᱟᱠᱟ ᱯᱩᱭᱥᱟᱹ ᱧᱟᱢᱚᱜ ᱠᱟᱱᱟ᱾ ᱟᱪᱪᱷᱟ, ᱚᱱᱠᱟ ᱡᱟᱦᱟᱸ ᱞᱮᱠᱟ ᱮᱴᱟᱜ ᱰᱮᱱᱥ ᱤᱧ ᱞᱟᱹᱭ ᱠᱮᱜᱼᱟ, ᱳᱰᱤᱥᱤ ᱰᱮᱱᱥ, ᱪᱷᱚ ᱱᱨᱩᱛᱭᱚ, ᱱᱩᱠᱩ ᱠᱚᱦᱚᱸ ᱚᱱᱠᱟ ᱜᱮᱠᱚ ᱮᱱᱮᱡᱮᱜᱼᱟ, ᱮᱱᱮᱡᱮᱜᱼᱟ ᱠᱚ, ᱥᱮᱨᱮᱧᱮᱜᱼᱟ ᱠᱚ, ᱤᱱᱟᱹ ᱛᱮᱜᱮ ᱯᱩᱭᱥᱟᱹ᱾ ᱛᱚᱵᱮ ᱫᱚ ᱟᱵᱚ ᱴᱟᱢᱟᱠ ᱟᱛᱮᱫ, ᱩᱱᱟᱹᱜ ᱦᱟᱢᱟᱞ ᱡᱤᱱᱤᱥ ᱜᱚᱜ ᱟᱛᱮᱫ, ᱨᱩ ᱟᱛᱮᱫ, ᱞᱩᱦᱩᱠ ᱟᱛᱮᱫ, ᱮᱱᱮᱡ ᱟᱛᱮᱫ, ᱮᱱᱛᱮ ᱨᱮᱦᱚᱸ ᱯᱩᱭᱥᱟᱹ ᱫᱚ 5000᱾ ᱪᱮᱫᱟᱜ ᱵᱟᱵᱚᱱ ᱰᱤᱢᱟᱱᱰᱮᱜᱼᱟ 50,000, 1 ᱞᱟᱠᱷ? ᱰᱤᱢᱟᱱᱰ ᱛᱟᱵᱚᱱ ᱯᱮ, ᱰᱤᱢᱟᱱᱰ ᱛᱟᱵᱚᱱ ᱯᱮ, ᱟᱨ ᱵᱟᱝᱠᱷᱟᱱ ᱫᱚ ᱟᱞᱚᱯᱮ ᱪᱟᱞᱟᱜᱼᱟ, ᱫᱚᱨᱠᱟᱨ ᱵᱟᱝ᱾ ᱧᱮᱞ ᱯᱮ, ᱠᱤᱱᱛᱩ ᱮᱴᱟᱜ ᱡᱟᱭᱜᱟ ᱨᱮᱫᱚ ᱮᱱᱮᱡ ᱯᱮ᱾ ᱟᱵᱚ ᱠᱷᱮᱨᱣᱟᱲ ᱥᱟᱶᱛᱟ ᱠᱚᱨᱮ ᱡᱟᱦᱟᱸ ᱠᱚᱨᱮ ᱦᱩᱭᱩᱜ ᱠᱟᱱᱟ, ᱚᱱᱟ ᱠᱚᱨᱮ ᱫᱚ ᱮᱱᱮᱡ ᱯᱮ, ᱵᱷᱤᱰᱤᱭᱳ ᱠᱚ ᱩᱴᱷᱟᱹᱣ ᱛᱮ ᱥᱳᱥᱟᱞ ᱢᱤᱰᱤᱭᱟ ᱨᱮ ᱟᱯᱞᱳᱰ ᱯᱮ, ᱦᱟᱭᱞᱟᱭᱤᱴ ᱫᱚ ᱦᱟᱭᱞᱟᱭᱤᱴᱚᱜ ᱛᱟᱵᱚᱱ ᱯᱮ᱾ ᱢᱮᱱᱠᱷᱟᱱ ᱡᱚᱠᱷᱚᱱ ᱱᱮᱛᱟ ᱢᱚᱱᱛᱨᱤ ᱡᱟᱦᱟᱸ ᱠᱚᱨᱮ ᱠᱚ ᱦᱚᱦᱚ ᱵᱚᱱᱟ, ᱵᱟᱵᱚᱱ ᱥᱮᱱᱚᱜᱼᱟ᱾ 50,000 ᱫᱮ, ᱥᱮᱱᱚᱜ ᱟᱞᱮ, ᱵᱚᱲᱦᱮ ᱛᱮᱠᱚ ᱮᱢᱚᱜᱼᱟ᱾ ᱟᱵᱚ ᱵᱟᱵᱚᱱ ᱰᱤᱢᱟᱱᱰᱮᱜᱼᱟ, ᱯᱷᱨᱤ ᱛᱮᱵᱚᱱ ᱥᱮᱱᱚᱜ ᱠᱟᱱᱟ᱾ ᱡᱟᱦᱟᱸᱭ ᱟᱹᱣᱨᱤᱭᱟᱹ ᱜᱚᱢᱠᱮ, ᱩᱱᱠᱩ ᱠᱚ ᱥᱟᱵᱮᱫ ᱠᱚᱣᱟ, ᱩᱱᱠᱩ ᱠᱚ ᱢᱮᱛᱟ ᱠᱚ ᱠᱟᱱᱟ, "ᱦᱮᱸ, ᱯᱩᱭᱥᱟᱹ ᱞᱮ ᱮᱢᱟ ᱯᱮᱭᱟ, ᱱᱮ 2000, 5000, ᱱᱮ ᱥᱟᱵ ᱢᱮ ᱟᱨ ᱟᱹᱜᱩ ᱠᱚᱢ ᱟᱢᱨᱮᱱ ᱴᱤᱢ᱾" ᱦᱚᱸ, ᱴᱷᱤᱠ ᱜᱮᱭᱟ᱾ ᱟᱫᱚ ᱩᱱᱤ ᱫᱚ ᱴᱤᱢ ᱚᱠᱟ ᱞᱮᱠᱟᱭ ᱢᱮᱛᱟ ᱠᱚᱣᱟᱭ, "ᱭᱟ, ᱚᱸᱰᱮ ᱠᱚ ᱦᱚᱦᱚ ᱟᱵᱚᱱ ᱠᱟᱱᱟ, ᱠᱟᱹᱴᱤᱡ ᱵᱚᱱ ᱥᱮᱱᱚᱜᱼᱟ, ᱡᱟᱦᱟᱸ ᱜᱮᱠᱚ ᱮᱢᱚᱜᱼᱟ, ᱡᱟᱦᱟᱸ ᱜᱮᱠᱚ ᱮᱢᱚᱜᱼᱟ, ᱯᱷᱤᱥᱴᱤᱭᱟᱵᱚᱱ, ᱯᱷᱤᱥᱴᱤᱭᱟᱵᱚᱱ", ᱚᱱᱟ ᱵᱟᱠᱷᱨᱟᱢ ᱥᱮᱱᱚᱜ ᱠᱟᱱᱟ᱾ ᱯᱩᱛᱲᱟᱹ ᱞᱮᱠᱟ ᱠᱚ ᱮᱱᱮᱡ ᱦᱚᱪᱚᱭᱮᱫ ᱵᱚᱱᱟ᱾ ᱚᱱᱟ ᱠᱷᱟᱹᱛᱤᱨ ᱛᱮᱦᱮᱧ ᱠᱷᱚᱡ ᱱᱚᱣᱟ ᱵᱷᱤᱰᱤᱭᱳ ᱧᱮᱞ ᱠᱟᱛᱮ ᱩᱭᱦᱟᱹᱨᱚᱜ ᱛᱟᱵᱚᱱ ᱯᱮ, ᱰᱤᱢᱟᱱᱰ ᱛᱟᱵᱚᱱ ᱯᱮ᱾ ᱞᱟᱜᱽᱬᱮ ᱮᱱᱮᱡ ᱦᱩᱭᱮᱱ, ᱡᱟᱦᱟᱸ ᱮᱱᱮᱡ, ᱡᱩᱫᱤ ᱠᱚ ᱦᱚᱦᱚ ᱠᱟᱣ ᱵᱚᱱᱟ ᱡᱟᱦᱟᱸ ᱨᱮ ᱱᱮᱛᱟ ᱢᱚᱱᱛᱨᱤ, "ᱪᱟᱹᱞᱩ ᱫᱮ, ᱞᱚᱠᱠᱷᱚ ᱴᱟᱠᱟ ᱜᱤᱰᱤᱭ ᱯᱮ, ᱟᱞᱮ ᱞᱮ ᱥᱮᱱᱚᱜ ᱠᱟᱱᱟ᱾" ᱟᱹᱰᱤ ᱜᱟᱱᱤᱧ ᱧᱮᱞ ᱠᱮᱜᱼᱟ, ᱱᱚᱜᱼᱚᱭ ᱪᱟᱞᱟᱣᱮᱱ ᱵᱚᱪᱷᱚᱨ ᱵᱤᱡᱮᱰᱤ ᱥᱚᱨᱠᱟᱨ ᱚᱠᱛᱚ ᱨᱮᱦᱚᱸ ᱩᱲᱤᱥᱥᱟ ᱠᱚᱨᱮ ᱟᱹᱰᱤ ᱜᱟᱱ ᱯᱨᱳᱜᱨᱟᱢ ᱦᱩᱭᱱᱟ, ᱵᱟᱦᱟ ᱮᱱᱮᱡ ᱠᱚ ᱥᱴᱮᱡᱽ ᱠᱚᱨᱮ ᱠᱚ ᱫᱮᱠᱷᱟᱣ ᱠᱮᱜᱼᱟ ᱟᱵᱚᱨᱮᱱ ᱠᱷᱮᱨᱣᱟᱲ ᱠᱚ, ᱤᱧ ᱢᱮᱫ ᱛᱤᱧ ᱧᱮᱞ ᱠᱟᱣᱱᱟ᱾ ᱤᱧ ᱚᱱᱟ ᱥᱴᱮᱡᱽ ᱠᱚᱨᱮᱧ ᱮᱝᱠᱚᱨᱤᱝ ᱮᱫ ᱛᱟᱦᱮᱸᱜᱼᱟ᱾ ᱟᱹᱰᱤ ᱵᱷᱟᱹᱜᱤ ᱟᱵᱚᱨᱮᱱ ᱠᱚ ᱞᱩᱦᱩᱠᱮᱜᱼᱟ, ᱟᱹᱰᱤ ᱵᱷᱟᱹᱜᱤ ᱠᱚ ᱨᱩᱭᱮᱜᱼᱟ, ᱟᱹᱰᱤ ᱵᱷᱟᱹᱜᱤ, ᱡᱚᱛᱚᱱᱟᱜ ᱛᱮᱜᱮ ᱥᱚᱨᱮᱥ ᱜᱮ ᱛᱟᱵᱚᱱᱟ᱾ ᱢᱮᱱᱠᱷᱟᱱ ᱴᱟᱠᱟ ᱯᱩᱭᱥᱟᱹ ᱛᱮᱫᱚ ᱵᱚᱱ ᱠᱟᱸᱜᱟᱞ ᱜᱮᱭᱟ, ᱵᱟᱵᱚᱱ ᱰᱤᱢᱟᱱᱰᱮᱫ᱾ ᱪᱚᱞᱚ ᱢᱤᱫᱴᱟᱝ ᱡᱷᱚᱞᱚᱠᱤᱧ ᱧᱮᱞ ᱦᱚᱪᱚ ᱯᱮ ᱛᱟᱵᱚᱱᱟ, ᱛᱤᱱ ᱪᱚᱨᱚᱠ ᱟᱵᱚᱣᱟᱜ ᱨᱩ ᱚᱨᱚᱝ ᱟᱸᱡᱚᱢᱚᱜ ᱠᱟᱱᱟ ᱟᱨ ᱛᱤᱱ ᱪᱚᱨᱚᱠ ᱠᱩᱲᱤ ᱠᱚᱠᱚ ᱞᱩᱦᱩᱠᱮᱜᱼᱟ᱾ ᱫᱮᱞᱟ ᱛᱚᱵᱮ ᱱᱟᱥᱮᱱᱟᱜ ᱚᱱᱟ ᱡᱷᱚᱞᱚᱠ ᱵᱚᱱ ᱧᱮᱞ ᱧᱚᱜ ᱞᱮᱜᱮ᱾ ᱛᱚ ᱱᱚᱜᱼᱚ ᱱᱟ ᱠᱟᱛᱷᱟᱧ ᱩᱭᱦᱟᱹᱨ ᱧᱟᱢ ᱠᱮᱜᱼᱟ, ᱱᱚᱜᱼᱚ ᱱᱟ ᱵᱤᱡᱽᱱᱮᱥ ᱤᱧ ᱩᱭᱦᱟᱹᱨ ᱧᱟᱢ ᱠᱮᱜᱼᱟ᱾ ᱧᱮᱞ ᱯᱮ, ᱢᱤᱫ ᱫᱷᱟᱣ ᱨᱮ ᱵᱟᱯᱮ ᱰᱤᱢᱟᱱᱰᱮᱫ ᱨᱮᱦᱚᱸ ᱵᱟᱹᱭ ᱵᱟᱹᱭ ᱛᱮ ᱰᱤᱢᱟᱱᱰ ᱯᱮ᱾ 5000 ᱠᱚ ᱮᱢᱟ ᱯᱮ ᱠᱟᱱ ᱛᱟᱦᱮᱸᱫ, 10,000 ᱛᱮ ᱨᱟᱠᱟᱵ ᱯᱮ, 10 ᱠᱷᱚᱡ 15 ᱯᱮ, 20 ᱯᱮ, 30 ᱯᱮ, 40 ᱯᱮ, 50 ᱯᱮ᱾ ᱟᱵᱚ ᱟᱹᱛᱩ ᱠᱚᱨᱮ ᱱᱩᱱᱟᱹᱜ ᱴᱮᱞᱮᱱᱴ ᱢᱮᱱᱟᱜᱼᱟ, ᱢᱤᱢᱤᱫ ᱦᱚᱲ ᱠᱚ ᱨᱩᱭᱟ, 30 ᱵᱚᱪᱷᱚᱨ ᱜᱟᱱ ᱠᱚ ᱨᱩᱭᱟ ᱴᱟᱢᱟᱠ ᱛᱩᱢᱫᱟᱜ, ᱤᱱᱠᱟᱹ ᱜᱮ ᱥᱟᱭᱠᱮᱞ ᱛᱮᱜᱮ ᱠᱚ ᱫᱮᱡᱚᱜ ᱠᱟᱱᱟ, ᱴᱟᱠᱟ ᱯᱩᱭᱥᱟᱹ ᱵᱟᱹᱱᱩᱜᱼᱟ, ᱵᱩᱥᱩᱵ ᱚᱲᱟᱜ ᱨᱮᱜᱮ ᱠᱚ ᱛᱟᱦᱮᱱ ᱠᱟᱱᱟ᱾ ᱚᱱᱠᱟ ᱜᱮ ᱟᱨᱦᱚᱸ ᱥᱮᱨᱮᱧ ᱵᱟᱞᱟ ᱦᱚᱸ ᱟᱠᱷᱲᱟ ᱠᱚᱨᱮ ᱢᱮᱱᱟᱜ ᱠᱟᱜ ᱠᱚᱣᱟ, ᱟᱹᱰᱤ ᱮᱠᱥᱯᱤᱨᱤᱭᱮᱱᱥ ᱥᱮᱨᱮᱧ ᱵᱟᱞᱟ ᱟᱹᱛᱩ ᱴᱚᱞᱟ ᱨᱮ ᱢᱮᱱᱟᱜ ᱠᱚᱣᱟ, ᱢᱮᱱᱠᱷᱟᱱ 30 ᱵᱚᱪᱷᱚᱨ, 50 ᱵᱚᱪᱷᱚᱨ ᱚᱱᱠᱟ ᱜᱮᱠᱚ ᱥᱮᱨᱮᱧᱮᱜᱼᱟ, ᱪᱮᱫ ᱦᱚᱸ ᱵᱟᱝᱟ, ᱚᱱᱟ ᱵᱮᱯᱟᱨ ᱨᱮ ᱵᱟᱠᱚ ᱞᱟᱜᱟᱣ ᱫᱟᱲᱮᱭᱟᱜ ᱠᱟᱱᱟ, ᱤᱱᱠᱟᱹ ᱨᱮᱜᱮ ᱵᱚᱱ ᱛᱟᱦᱮᱱ ᱠᱟᱱᱟ᱾ ᱵᱮᱯᱟᱨ ᱯᱮ, ᱟᱵᱚᱣᱟᱜ ᱡᱤᱱᱤᱥ ᱠᱟᱱᱟ, ᱟᱵᱚ ᱵᱚᱱ ᱵᱮᱯᱟᱨᱟ, ᱟᱵᱚ ᱜᱮ ᱡᱩᱫᱤ ᱯᱩᱭᱥᱟᱹ ᱵᱚᱱ ᱧᱟᱢᱟ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱚᱱᱠᱟ ᱢᱟᱵᱚᱱ ᱥᱮᱱᱚᱜ ᱠᱟᱱ ᱜᱮᱭᱟ, ᱦᱚᱦᱚ ᱟᱵᱚᱱ ᱠᱟᱱ ᱜᱮᱭᱟ ᱠᱚ, ᱥᱮᱱᱚᱜ ᱠᱟᱱ ᱜᱮᱭᱟ ᱵᱚᱱ, ᱢᱮᱱᱠᱷᱟᱱ ᱯᱩᱭᱥᱟᱹ ᱫᱚ ᱵᱟᱵᱚᱱ ᱤᱱᱠᱚᱢᱮᱫᱼᱟ᱾ ᱯᱩᱭᱥᱟᱹ ᱤᱱᱠᱚᱢ ᱛᱟᱵᱚᱱ ᱯᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾